ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 16 ᱛᱟᱹᱨᱤᱠᱷ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 8 ᱵᱟᱡᱮ᱾ ᱟᱨ ᱱᱤᱛᱚᱜ ᱪᱟᱞᱟᱣ ᱦᱩᱭᱩᱜ ᱠᱟᱱᱟ ᱚᱱᱛᱮ ᱟᱞᱮ ᱟᱹᱛᱩ ᱨᱮ ᱢᱤᱫᱴᱟᱝ ᱦᱩᱰᱤᱧ ᱫᱷᱟᱨᱟ ᱯᱨᱳᱜᱨᱟᱢ, ᱥᱯᱳᱨᱴ ᱯᱨᱳᱜᱨᱟᱢ ᱫᱚᱦᱚ ᱟᱠᱟᱱᱟ᱾ ᱰᱤᱡᱮ ᱞᱟᱜᱽᱬᱮ ᱮᱱᱮᱡ ᱠᱚ ᱟᱨ ᱥᱯᱳᱨᱴ ᱯᱨᱳᱜᱨᱟᱢ ᱠᱚ ᱫᱚᱦᱚ ᱟᱠᱟᱱᱟ᱾ ᱛᱚ ᱚᱱᱟ ᱵᱟᱠᱷᱨᱟ ᱜᱮ ᱱᱤᱛᱚᱜ ᱚᱱᱛᱮ ᱢᱚᱭᱫᱟᱱ ᱥᱮᱫ ᱪᱟᱞᱟᱣ ᱦᱩᱭᱩᱜ ᱠᱟᱱᱟ, ᱥᱯᱳᱨᱴ ᱢᱚᱭᱫᱟᱱ ᱥᱮᱫ ᱦᱟᱸᱜ᱾ ᱛᱚ ᱛᱮᱦᱮᱧ ᱢᱟ ᱦᱟᱸᱜ 16 ᱛᱟᱹᱨᱤᱠᱷ ᱠᱟᱱᱟ, ᱛᱚ 18 ᱛᱟᱹᱨᱤᱠᱷ ᱫᱚᱦᱚ ᱟᱠᱟᱱᱟ᱾ ᱟᱨ ᱛᱮᱦᱮᱧ ᱦᱟᱸᱜ ᱱᱚᱰᱮ ᱢᱚᱭᱫᱟᱱ ᱠᱚ ᱠᱟᱹᱡ ᱥᱟᱯᱷᱟ ᱵᱟᱲᱟ ᱦᱩᱭᱩᱜᱼᱟ᱾ ᱛᱚ ᱟᱞᱮ ᱟᱹᱛᱩ ᱨᱮᱢᱟ ᱢᱚᱭᱫᱟᱱ ᱠᱚᱢᱟ ᱵᱟᱹᱱᱩᱜᱼᱟ, ᱟᱫᱚ ᱵᱟᱹᱫᱽ ᱢᱚᱭᱫᱟᱱ ᱨᱮᱜᱮ ᱟᱞᱮ ᱫᱚ ᱥᱯᱳᱨᱴ ᱠᱚᱞᱮ ᱫᱚᱦᱚᱭᱟ, ᱵᱟᱹᱫᱽ ᱨᱮᱜᱮ᱾ ᱚᱱᱟᱜᱮ ᱞᱟᱜ ᱥᱚᱢᱟᱱ ᱠᱟᱛᱮ ᱚᱸᱰᱮ ᱜᱮ ᱥᱯᱳᱨᱴ ᱠᱚ ᱚᱱᱠᱟ ᱫᱚᱦᱚ ᱦᱩᱭᱩᱜᱼᱟ ᱦᱩᱰᱤᱧ ᱫᱷᱟᱨᱟ᱾ ᱟᱫᱚ ᱢᱚᱭᱫᱟᱱ ᱵᱟᱹᱱᱩᱜ ᱠᱷᱟᱹᱛᱤᱨ ᱛᱮ ᱟᱹᱰᱤ ᱚᱥᱩᱵᱤᱫᱷᱟ ᱦᱩᱭᱩᱜ ᱠᱟᱱᱟ᱾ ᱟᱫᱚ ᱪᱮᱫ ᱮᱢ ᱪᱤᱠᱟᱹᱭᱟ, ᱚᱱᱠᱟ ᱜᱮ ᱨᱟᱹᱥᱠᱟᱹ ᱦᱩᱭᱩᱜ ᱠᱟᱱᱟ᱾ ᱟᱨ ᱦᱟᱱᱛᱮ ᱨᱮᱠᱚ ᱪᱷᱩᱴᱟᱹᱣ ᱟᱠᱟᱱ ᱛᱟᱞᱮ ᱜᱮᱭᱟ ᱠᱚᱲᱟ ᱠᱚ ᱦᱟᱸᱜ᱾ ᱟᱨ ᱮᱱᱟᱝ ᱥᱮᱛᱟᱜ ᱨᱮ ᱤᱧ ᱫᱩᱧ ᱦᱮᱡ ᱞᱮᱱ ᱜᱮ ᱛᱟᱦᱮᱱᱟ, ᱟᱫᱚ ᱟᱨᱚ ᱚᱲᱟᱜ ᱤᱧ ᱪᱟᱞᱟᱣ ᱞᱮᱱ ᱛᱮ ᱟᱨᱚ ᱱᱤᱛᱚᱜ ᱫᱚᱥᱨᱟᱧ ᱨᱩᱣᱟᱹᱲ ᱠᱟᱱᱟ᱾ ᱟᱨ ᱥᱯᱳᱨᱴ ᱫᱚ ᱦᱟᱸᱜ ᱱᱚᱜᱼᱚ ᱱᱟ ᱵᱟᱹᱫᱽ ᱨᱮᱞᱮ ᱦᱩᱭ ᱦᱚᱪᱚᱭᱟ ᱦᱟᱸᱜ, ᱟᱹᱣᱨᱤ ᱞᱮ ᱥᱟᱯᱷᱟᱭᱟ ᱦᱟᱸᱜ᱾ ᱛᱮᱦᱮᱧ ᱜᱮ ᱦᱟᱸᱜ ᱞᱮ ᱯᱩᱨᱟᱹ ᱞᱮ ᱥᱟᱯᱷᱟ ᱠᱚᱢᱯᱞᱤᱴ ᱜᱚᱫ ᱠᱟᱜᱼᱟ᱾ ᱟᱨ ᱚᱸᱰᱮ ᱫᱚ ᱥᱤᱢ ᱯᱟᱲᱟ ᱵᱟᱠᱷᱨᱟ ᱠᱚ ᱞᱟᱜ ᱠᱚ ᱪᱷᱩᱴᱟᱹᱣ ᱠᱟᱱᱟ᱾ ᱱᱚᱜᱼᱚ ᱱᱟ ᱠᱚ ᱞᱟᱴᱟ ᱠᱚ ᱯᱩᱨᱟᱹ ᱢᱮᱱᱟᱜᱼᱟ, ᱱᱚᱣᱟ ᱠᱚᱫᱚ ᱦᱟᱸᱜ ᱥᱟᱯᱷᱟ ᱜᱚᱫ ᱠᱟᱜᱼᱟ ᱞᱮ ᱡᱚᱛᱚ᱾ ᱱᱚᱜᱼᱚ ᱱᱚᱰᱮ ᱠᱩᱞᱦᱤ ᱨᱮᱜᱮ ᱦᱟᱸᱜ ᱯᱮᱱᱰᱮᱞ ᱫᱚᱞᱮ ᱵᱮᱱᱟᱣᱟ, ᱠᱚᱢᱤᱴᱤ ᱯᱮᱱᱰᱮᱞ ᱱᱚᱜᱼᱚ ᱱᱚᱰᱮ ᱞᱮ ᱵᱮᱱᱟᱣᱟ᱾ ᱟᱨ ᱚᱱᱛᱮ ᱨᱮ ᱥᱤᱢ ᱯᱟᱲᱟ᱾ ᱪᱚᱞᱚ ᱚᱱᱛᱮ ᱜᱮ ᱪᱟᱞᱟᱣ ᱦᱩᱭᱩᱜᱼᱟ ᱥᱩᱨ ᱥᱮᱱ ᱜᱮ᱾ ᱪᱤᱠᱟᱹ ᱞᱟᱸᱜᱟᱭᱮᱱᱟᱢ ᱥᱮ ᱪᱮᱫ? ᱱᱚᱣᱟ ᱫᱚ ᱦᱚᱞᱟᱱᱟᱜ ᱧᱩᱣᱟᱜ᱾ ᱦᱚᱞᱟᱱᱟᱜ ᱧᱩᱣᱟᱜ ᱥᱟᱠᱨᱟᱛ ᱥᱟᱨᱮᱡ ᱵᱟ? ᱛᱤᱱᱟᱹᱜ ᱩᱱᱟᱹᱜ ᱢᱟᱨᱟᱝ ᱟᱵᱚᱱ ᱦᱟᱱᱮ ᱦᱟᱸᱰᱮ ᱫᱷᱟᱹᱨᱤᱡ? ᱪᱚᱞᱚ ᱢᱟ ᱯᱩᱨᱟᱹ ᱡᱳᱨ ᱫᱷᱟᱨᱟ ᱞᱟᱭ ᱛᱟᱵᱚᱱ ᱢᱮ᱾ ᱟᱹᱰᱤ ᱡᱳᱨ ᱪᱷᱩᱴᱟᱹᱣ ᱠᱟᱱᱟ ᱭᱟ᱾ ᱯᱩᱨᱟᱹ ᱡᱳᱨ ᱫᱷᱟᱨᱟ ᱪᱷᱩᱴᱟᱹᱜ ᱛᱟᱵᱚᱱ ᱢᱮ᱾ ᱡᱷᱟᱠᱟᱥ ᱜᱮ ᱦᱟᱸᱜ ᱠᱚ ᱮᱱᱮᱡᱼᱟ᱾ ᱪᱮᱫᱟᱜ ᱵᱟᱝ ᱥᱮ ᱢᱟᱱᱮ ᱥᱤᱢ ᱵᱚᱱ ᱛᱩᱯᱩᱫ ᱠᱚᱫᱚ? ᱮᱱᱮᱡ ᱫᱚ ᱵᱟᱝ, ᱱᱚᱰᱮ ᱫᱚ ᱥᱤᱢ ᱵᱚᱱ ᱛᱩᱯᱩᱫ ᱠᱚᱫᱚ᱾ ᱥᱟᱺᱰᱤ ᱛᱩᱯᱩᱫ᱾ ᱥᱟᱺᱰᱤ ᱛᱩᱯᱩᱫ᱾ ᱚᱱᱟ ᱫᱚ ᱥᱟᱺᱰᱤ ᱛᱩᱯᱩᱫ᱾ ᱮᱸᱜᱟ ᱫᱚ ᱵᱟᱝᱟ, ᱥᱟᱺᱰᱤ᱾ ᱥᱤᱢ ᱞᱟᱹᱭ ᱞᱮᱠᱷᱟᱡ ᱫᱚ ᱮᱸᱜᱟ ᱠᱚᱠᱚ ᱟᱹᱜᱩ ᱠᱚᱫᱚ᱾ ᱦᱳᱭ, ᱵᱮᱥ ᱴᱷᱤᱠ ᱞᱟᱹᱭ ᱦᱩᱭᱩᱜᱼᱟ ᱥᱮ? ᱦᱳᱭ, ᱥᱟᱺᱰᱤ ᱞᱮ ᱛᱩᱯᱩᱫ ᱠᱚᱣᱟ᱾ ᱥᱟᱺᱰᱤ ᱱᱚᱰᱮ ᱫᱚᱞᱮ ᱛᱩᱯᱩᱫ ᱠᱚᱣᱟ, ᱥᱟᱺᱰᱤ᱾ ᱥᱟᱺᱰᱤ ᱛᱩᱯᱩᱫ ᱵᱟᱠᱷᱨᱟ ᱞᱮ ᱵᱮᱱᱟᱣᱮᱫ ᱱᱚᱰᱮ ᱫᱚ᱾ ᱢᱩᱨᱜᱟᱯᱟᱲᱟ᱾ ᱯᱩᱨᱟᱹ ᱠᱚ ᱪᱷᱩᱴᱟᱹᱣ ᱟᱠᱟᱱ ᱛᱟᱞᱮᱭᱟ ᱠᱚᱲᱟ ᱠᱚ ᱟᱞᱮ ᱨᱮᱱ᱾ ᱠᱚᱢᱤᱴᱤ ᱠᱚᱲᱟ ᱠᱚ ᱞᱟᱹᱭ᱾ ᱦᱳᱭ, ᱠᱚᱢᱤᱴᱤ ᱠᱚᱲᱟ ᱠᱚᱜᱮ᱾ ᱠᱚᱢᱤᱴᱤ ᱠᱚᱲᱟ ᱠᱚᱜᱮ ᱠᱚ ᱪᱷᱩᱴᱟᱹᱣ ᱟᱠᱟᱱ ᱛᱟᱞᱮᱭᱟ᱾ ᱱᱚᱰᱮ ᱫᱚ ᱦᱟᱸᱜ ᱜᱩᱨᱤᱡ ᱦᱩᱭᱩᱜᱼᱟ ᱱᱟᱥᱮ ᱱᱟᱥᱮ᱾ ᱱᱟᱥᱮ ᱱᱟᱥᱮ ᱫᱚ ᱵᱟᱝ, ᱯᱩᱨᱟᱹ ᱜᱮ᱾ ᱱᱚᱜᱼᱚ ᱱᱟ ᱯᱟᱲᱟᱜ ᱠᱚᱨᱮ ᱵᱟᱠᱷᱟᱱ ᱥᱤᱢ ᱠᱚᱠᱚ ᱡᱷᱟᱹᱞᱤᱜ ᱟᱠᱚ᱾ ᱦᱳᱭ, ᱠᱟᱹᱛ ᱡᱷᱟᱹᱞᱤᱜ ᱛᱟᱠᱚᱣᱟ ᱵᱟᱠᱷᱟᱱ᱾ ᱯᱩᱨᱟᱹ ᱢᱟᱨᱟᱝ ᱢᱟᱨᱟᱝ ᱯᱟᱲᱟᱜ ᱢᱮᱱᱟᱜᱼᱟ᱾ ᱢᱟᱹᱴᱭᱟᱹᱲ ᱫᱤᱥᱚᱢ ᱦᱚᱲ ᱟᱞᱮ ᱢᱟ, ᱪᱮᱫ ᱠᱚ ᱞᱟᱹᱭᱟ, ᱢᱚᱭᱫᱟᱱ ᱦᱚᱸ ᱵᱟᱹᱱᱩᱜ ᱛᱟᱞᱮᱭᱟ᱾ ᱟᱫᱚ ᱵᱟᱹᱫᱽ ᱨᱮᱜᱮ ᱞᱮ ᱥᱤᱢ ᱞᱮ ᱛᱩᱯᱩᱫ ᱦᱚᱪᱚᱭᱮᱫ ᱠᱚᱣᱟ᱾ ᱨᱟᱹᱥᱠᱟᱹ ᱢᱟ ᱵᱩᱡᱷᱟᱹᱜ ᱠᱟᱱ ᱜᱮᱭᱟ, ᱟᱫᱚ ᱢᱚᱭᱫᱟᱱ ᱢᱟ ᱵᱟᱹᱱᱩᱜ ᱛᱟᱞᱮᱭᱟ, ᱟᱫᱚ ᱚᱱᱟ ᱠᱷᱟᱹᱛᱤᱨ ᱵᱟᱹᱫᱽ ᱨᱮᱜᱮ ᱞᱮ ᱥᱯᱳᱨᱴ ᱞᱮ ᱦᱩᱭ ᱦᱚᱪᱚᱭᱮᱫ᱾ ᱠᱚᱲᱟ ᱠᱚ ᱱᱟᱥᱛᱟ ᱠᱚ ᱟᱹᱜᱩ ᱠᱮᱫ ᱛᱟᱞᱮᱭᱟ, ᱱᱚᱜᱼᱚᱭ ᱠᱟᱹᱴᱤᱡ ᱞᱮ ᱡᱚᱢ ᱧᱚᱜᱟ᱾ ᱮᱱᱟᱝ ᱥᱮᱛᱟᱜ ᱠᱷᱚᱱ ᱞᱮ ᱪᱷᱩᱴᱟᱹᱣ ᱟᱠᱟᱱᱟ, ᱮᱱᱟᱝ ᱥᱮᱛᱟᱜ 7ᱴᱟ ᱠᱷᱚᱱ ᱞᱮ ᱪᱷᱩᱴᱟᱹᱣ ᱟᱠᱟᱱᱟ᱾ ᱟᱨ ᱪᱮᱫ ᱦᱚᱸ ᱵᱟᱞᱮ ᱡᱚᱢ ᱟᱠᱟᱫ ᱛᱟᱦᱮᱱᱟ ᱥᱮ, ᱨᱮᱸᱜᱮᱡ ᱠᱮᱫ ᱞᱮᱭᱟ᱾ ᱟᱫᱚ ᱠᱚᱲᱟ ᱠᱚ ᱠᱷᱟᱹᱡᱟᱹᱲᱤ ᱟᱨ ᱪᱚᱯ ᱠᱚ ᱟᱹᱜᱩ ᱠᱮᱫ ᱛᱟᱞᱮᱭᱟ, ᱱᱤᱛᱚᱜ ᱞᱮ ᱡᱚᱢ ᱞᱟᱹᱜᱤᱫ ᱦᱟᱸᱜ᱾ ᱯᱩᱨᱟᱹ ᱠᱤᱱ ᱥᱟᱱᱟᱭᱮᱫ ᱛᱟᱞᱮᱭᱟ ᱱᱩᱠᱤᱱ, ᱱᱚᱛᱮ ᱠᱚᱭᱚᱜ ᱧᱚᱜ ᱢᱮ ᱠᱚᱲᱟ᱾ ᱟᱨ ᱱᱚᱜᱼᱚᱭ ᱱᱚᱛᱮ ᱨᱮ ᱢᱮᱱᱟᱭ ᱛᱟᱞᱮ᱾ ᱡᱟᱦᱟᱱᱟᱜ ᱞᱟᱹᱭ ᱢᱮ᱾ ᱛᱟᱯᱟᱜ ᱦᱚᱸ ᱛᱟᱯᱟᱜ᱾ ᱦᱳᱭ᱾ ᱡᱟᱦᱟᱱᱟᱜ ᱞᱟᱹᱭ ᱵᱮᱱ᱾ ᱦᱟᱱᱮ ᱥᱟᱹᱜᱩᱱ ᱜᱮ ᱪᱮᱫ? ᱥᱟᱹᱜᱩᱱ᱾ ᱪᱮᱫ ᱞᱮᱠᱟ? ᱴᱷᱤᱠ ᱜᱮᱭᱟ᱾ ᱥᱟᱠᱨᱟᱛ ᱥᱟᱨᱮᱡ ᱵᱟᱨᱮᱡ ᱠᱚ ᱯᱟᱲᱟᱣ ᱟᱠᱟᱱ ᱥᱮ ᱵᱟᱝ ᱛᱮᱦᱮᱧ ᱥᱮᱛᱟᱜ ᱨᱮ? ᱛᱮᱦᱮᱧ ᱫᱚ ᱵᱟᱝᱟ᱾ ᱵᱟᱝ? ᱵᱟᱝ᱾ ᱦᱮᱸ, ᱱᱤᱛᱚᱜ ᱦᱟᱸᱜ ᱥᱴᱟᱨᱴ ᱦᱩᱭᱩᱜᱼᱟ ᱦᱟᱸᱜ ᱱᱤᱛᱚᱜ᱾ ᱟᱨ ᱱᱚᱛᱮ ᱨᱮᱠᱚ ᱪᱷᱩᱴᱟᱹᱣ ᱟᱠᱟᱱ ᱛᱟᱞᱮ ᱜᱮᱭᱟ ᱟᱨᱚ ᱠᱚᱲᱟ ᱠᱚ ᱦᱟᱸᱜ᱾ ᱡᱳᱨ ᱥᱮ ᱵᱤᱵᱤᱱ ᱥᱮ ᱱᱚᱝᱠᱟ, ᱱᱚᱛᱮ ᱤᱭᱟᱹ ᱠᱟᱛᱮ ᱜᱮᱡᱮᱨ ᱧᱚᱜᱚᱜᱼᱟ᱾ ᱟᱞᱮ ᱱᱤᱱᱟᱹᱜ ᱦᱚᱲ ᱜᱮᱞᱮ ᱦᱮᱡ ᱟᱠᱟᱱᱟ, ᱱᱚᱛᱮ ᱨᱮ ᱢᱮᱱᱟᱜ ᱠᱚ ᱛᱟᱞᱮᱭᱟ ᱱᱩᱠᱩ ᱠᱚ᱾ ᱱᱚᱛᱮ ᱨᱮ ᱱᱚᱜᱼᱚᱭ ᱢᱤᱫ ᱦᱚᱲ ᱱᱚᱛᱮ ᱨᱮ ᱫᱩᱲᱩᱵ ᱟᱠᱟᱱ ᱛᱟᱞᱮᱭᱟ᱾ ᱟᱢ ᱡᱟᱦᱟᱱᱟᱜ ᱮᱢ ᱞᱟᱹᱭᱟ? ᱛᱮᱦᱮᱧ ᱠᱷᱚᱱ ᱞᱮ ᱮᱦᱚᱵᱮᱜᱼᱟ ᱦᱟᱸᱜ ᱥᱯᱳᱨᱴ ᱠᱷᱮᱞᱳᱰ ᱨᱮᱭᱟᱜ᱾ ᱠᱩᱨᱩᱢᱩᱴᱩ ᱪᱷᱩᱴᱟᱹᱣ ᱠᱟᱱᱟᱞᱮ ᱦᱟᱸᱜ, ᱥᱤᱢ ᱯᱟᱲᱟ ᱵᱟᱠᱷᱨᱟ ᱱᱚᱣᱟ ᱫᱚ ᱦᱟᱸᱜ ᱞᱟᱜᱮᱜᱼᱟ ᱞᱮ᱾ ᱦᱳᱭ᱾ ᱟᱨ 19 ᱛᱟᱹᱨᱤᱠᱷ ᱫᱚ ᱦᱟᱸᱜ ᱢᱩᱪᱟᱹᱫ ᱫᱤᱱ ᱠᱟᱱ ᱛᱟᱞᱮᱭᱟ, ᱤᱱᱟᱹ ᱦᱤᱞᱳᱜ ᱦᱚᱸ ᱯᱩᱨᱟᱹ ᱞᱮ ᱨᱟᱹᱥᱠᱟᱹᱭᱟ ᱦᱟᱸᱜ᱾ 18 ᱛᱟᱹᱨᱤᱠᱷ ᱦᱟᱸᱜ ᱥᱯᱳᱨᱴ ᱫᱚ ᱦᱩᱭᱩᱜ ᱠᱟᱱᱟ᱾ ᱟᱨ ᱡᱟᱦᱟᱸᱭ ᱠᱚᱯᱮ ᱦᱤᱡᱩᱜ ᱛᱟᱵᱚᱱ ᱠᱷᱟᱱ ᱦᱤᱡᱩᱜ ᱛᱟᱵᱚᱱ ᱯᱮ ᱦᱟᱸᱜ ᱥᱯᱳᱨᱴ ᱧᱮᱞ᱾ ᱟᱨ ᱰᱤᱡᱮ ᱞᱟᱜᱽᱲᱮ ᱮᱱᱮᱡ ᱦᱮᱱᱟᱜᱼᱟ᱾ ᱰᱤᱡᱮ ᱞᱟᱜᱽᱲᱮ ᱮᱱᱮᱡ ᱫᱚᱦᱚ ᱟᱠᱟᱱᱟ ᱦᱟᱸᱜ 18 ᱛᱟᱹᱨᱤᱠᱷ ᱦᱟᱸᱜ᱾ ᱛᱮᱦᱮᱧ ᱢᱟ 16 ᱛᱟᱹᱨᱤᱠᱷ ᱠᱟᱱᱟ, 18 ᱛᱟᱹᱨᱤᱠᱷ ᱦᱟᱸᱜ ᱞᱮ ᱫᱚᱦᱚ ᱠᱟᱜᱼᱟ᱾ ᱥᱯᱳᱨᱴ ᱢᱮᱱᱟᱜᱼᱟ ᱟᱨ ᱰᱤᱡᱮ ᱞᱟᱜᱽᱲᱮ ᱮᱱᱮᱡ ᱢᱮᱱᱟᱜᱼᱟ᱾ ᱟᱨ ᱥᱟᱶᱛᱮ 19 ᱛᱟᱹᱨᱤᱠᱷ ᱦᱟᱸᱜ ᱫᱚᱥᱟᱨ ᱦᱤᱞᱳᱜ ᱦᱚᱸ ᱢᱮᱱᱟᱜᱼᱟ, ᱥᱤᱢ ᱯᱟᱲᱟ ᱢᱮᱱᱟᱜᱼᱟ᱾ ᱟᱨ ᱫᱚᱥᱟᱨ ᱦᱤᱞᱳᱜ ᱦᱟᱸᱜ ᱠᱟᱹᱴᱤᱡ ᱞᱮ ᱨᱟᱹᱥᱠᱟᱹ ᱧᱚᱜᱟ, ᱮᱱᱮᱡ ᱟᱞᱮ ᱰᱤᱡᱮ ᱞᱟᱜᱽᱲᱮ ᱮᱱᱮᱡ᱾ ᱫᱚᱥᱟᱨ ᱦᱤᱞᱳᱜ ᱫᱚ ᱟᱞᱮ ᱟᱹᱛᱩ ᱠᱚ ᱠᱚᱲᱟ ᱠᱩᱲᱤ ᱠᱚᱜᱮ ᱦᱟᱸᱜ ᱠᱚ ᱮᱱᱮᱡᱟᱠᱚ᱾ ᱟᱨ ᱯᱮᱲᱟ ᱠᱩᱲᱤ ᱠᱚᱠᱚ ᱦᱮᱡ ᱠᱚᱜ ᱛᱟᱞᱮᱭᱟ᱾ ᱯᱮᱲᱟ ᱠᱩᱲᱤ ᱠᱚ ᱡᱟᱦᱟᱸᱭ ᱠᱚ ᱦᱮᱡ ᱠᱚᱜ ᱠᱷᱟᱱ ᱩᱱᱠᱩ ᱠᱚᱠᱚ ᱮᱱᱮᱡᱟ ᱦᱟᱸᱜ ᱫᱚᱥᱟᱨ ᱦᱤᱞᱳᱜ ᱫᱚ᱾ ᱨᱟᱹᱥᱠᱟᱹ ᱧᱚᱜᱟᱞᱮ ᱦᱟᱸᱜ᱾ ᱟᱨ ᱥᱯᱮᱥᱟᱞ ᱥᱯᱳᱨᱴ ᱫᱚ ᱢᱮᱱᱟᱜᱼᱟ 18 ᱛᱟᱹᱨᱤᱠᱷ ᱦᱟᱸᱜ, ᱰᱤᱡᱮ ᱞᱟᱜᱽᱲᱮ ᱮᱱᱮᱡ ᱛᱟᱨᱟᱥᱤᱧ ᱵᱮᱲᱟ ᱠᱷᱚᱱᱟᱜ ᱦᱟᱸᱜ, ᱛᱟᱨᱟᱥᱤᱧ 4 ᱵᱟᱡᱮ ᱚᱠᱛᱚ ᱠᱷᱚᱱᱟᱜ᱾ ᱟᱨ ᱡᱟᱦᱟᱸᱭ ᱠᱚᱯᱮ ᱦᱤᱡᱩᱜ ᱛᱟᱵᱚᱱ ᱠᱷᱟᱱ ᱦᱤᱡᱩᱜ ᱛᱟᱵᱚᱱ ᱯᱮ, ᱱᱚᱣᱟ ᱥᱩᱨ ᱥᱩᱯᱩᱨ ᱟᱹᱛᱩ ᱠᱚᱨᱮᱱ ᱦᱟᱸᱜ ᱱᱮᱣᱛᱟᱭᱮᱫ ᱯᱮ ᱛᱟᱵᱚᱱᱟᱹᱧ ᱦᱟᱸᱜ᱾ ᱪᱚᱞᱚ ᱞᱚᱜᱚᱱ ᱫᱷᱟᱨᱟ ᱱᱟᱥᱛᱟ ᱵᱮᱱᱟᱣ ᱛᱟᱵᱚᱱ ᱯᱮ, ᱡᱚᱢᱟᱵᱚᱱ, ᱨᱮᱸᱜᱮᱡ ᱠᱟᱱᱟ᱾ ᱦᱩᱭ ᱜᱚᱫ ᱟᱠᱟᱱᱟ, ᱵᱮᱱᱟᱣ ᱦᱩᱭᱩᱜ ᱠᱟᱱᱟ ᱟᱨ ᱢᱤᱫ ᱜᱷᱟᱹᱲᱤᱡ᱾ ᱠᱷᱤᱛᱤᱥ ᱵᱤᱛᱤᱥ ᱦᱩᱭᱩᱜ ᱠᱟᱱᱟ ᱱᱤᱛᱚᱜ ᱫᱚ ᱪᱚᱴ ᱠᱚ᱾ ᱛᱮᱦᱮᱧ ᱢᱟ ᱜᱟᱹᱲᱤ ᱟᱥᱮᱱ ᱞᱮ ᱪᱟᱞᱟᱜ ᱢᱮᱱᱛᱮ, ᱟᱫᱚ ᱱᱚᱰᱮ ᱠᱟᱹᱢᱤ ᱢᱮᱱᱟᱜᱼᱟ ᱥᱮ, ᱚᱱᱟ ᱠᱷᱟᱹᱛᱤᱨ ᱵᱟᱞᱮ ᱪᱟᱞᱟᱣ ᱞᱮᱱᱟ᱾ ᱨᱟᱹᱥᱠᱟᱹ ᱞᱮᱱ ᱛᱟᱞᱮᱭᱟ ᱠᱚ ᱠᱚᱲᱟ ᱠᱚᱫᱚ᱾ ᱟᱫᱚ ᱱᱚᱰᱮ ᱟᱹᱛᱩ ᱨᱮᱱᱟᱜ ᱯᱨᱳᱜᱨᱟᱢ ᱦᱩᱭᱩᱜ ᱠᱟᱱᱟ, ᱵᱟᱠᱷᱟᱱ ᱱᱚᱰᱮ ᱦᱚᱸ ᱵᱟᱞᱮ ᱪᱷᱩᱴᱟᱹᱣ ᱞᱮᱱᱠᱷᱟᱱ ᱵᱟᱭ ᱜᱟᱱᱚᱜ ᱠᱟᱱᱟ ᱥᱮ᱾ ᱜᱟᱹᱲᱤ ᱟᱥᱮᱱ ᱦᱚᱸ ᱨᱟᱹᱥᱠᱟᱹ ᱞᱮᱱᱠᱷᱟᱱ ᱵᱟᱭ ᱜᱟᱱᱚᱜᱼᱟ᱾ ᱟᱫᱚ ᱚᱫᱷᱮᱠ ᱠᱚᱲᱟ ᱠᱚᱫᱚ ᱠᱚ ᱪᱟᱞᱟᱣᱮᱱ ᱛᱟᱞᱮ ᱜᱮᱭᱟ ᱜᱟᱹᱲᱤ ᱟᱥᱮᱱ ᱫᱚ, ᱟᱨ ᱚᱫᱷᱮᱠ ᱠᱚᱫᱚ ᱱᱚᱰᱮ ᱜᱮ ᱦᱟᱸᱜ ᱞᱮ ᱪᱷᱩᱴᱟᱹᱣ ᱠᱟᱱᱟ᱾ ᱠᱚᱲᱟ ᱠᱚ ᱦᱤᱡᱩᱜ ᱛᱟᱵᱚᱱ ᱯᱮ, ᱱᱟᱥᱛᱟ ᱨᱮᱰᱤᱭᱮᱱ ᱛᱟᱵᱚᱱᱟ᱾ ᱫᱩᱞᱟᱹ ᱟᱨ ᱪᱷᱳᱴᱟ ᱵᱟᱨ ᱦᱚᱲ ᱜᱮᱛᱟ᱾ ᱟᱢ ᱵᱟᱵᱟ ᱯᱟᱨ ᱦᱤᱡᱩᱜᱼᱟ ᱱᱤᱛᱚᱜ᱾ ᱦᱮᱸ, ᱦᱟᱹᱱᱤ ᱧᱮᱞ ᱟᱹᱜᱩᱭᱮᱭᱟ, ᱧᱮᱞ ᱧᱟᱢ ᱠᱮᱜᱼᱟ ᱯᱷᱳᱱ ᱨᱮ᱾ ᱪᱚᱞᱚ, ᱟᱛᱟᱝ ᱛᱟᱵᱚᱱ ᱯᱮ᱾ ᱟᱛᱟᱝ ᱛᱟᱵᱚᱱ ᱯᱮ, ᱪᱚᱞᱚ᱾ ᱦᱤᱡᱩᱜ ᱢᱮ, ᱟᱞᱮ ᱵᱟ, ᱟᱢ ᱦᱚᱸ ᱦᱤᱡᱩᱜ ᱢᱮ᱾ ᱡᱟᱢᱟ ᱱᱚᱛᱮ ᱢᱮᱥᱮ᱾ ᱱᱚᱛᱮ, ᱱᱚᱛᱮ᱾ ᱡᱚᱢ ᱫᱚᱵᱤᱱ ᱚᱱᱟᱨᱮ ᱟᱛᱟᱝ ᱵᱤᱱ ᱥᱮ, ᱪᱮᱛᱟᱱᱟᱜ ᱨᱮᱜᱮ ᱩᱱᱟᱹᱜ ᱮᱠᱫᱚᱢ ᱛᱤᱱᱟᱹᱜ ᱤᱭᱟᱹ ᱜᱤᱫᱽᱨᱟᱹ ᱠᱟᱱ ᱪᱚ ᱦᱟᱸᱜ ᱵᱤᱱ᱾ ᱟᱪᱪᱷᱟ᱾ ᱪᱮᱫ ᱟᱫᱚ ᱚᱱᱟ ᱫᱚ? ᱡᱚᱢ ᱟᱵᱤᱱ ᱚᱱᱟ ᱛᱤᱱᱟᱹᱜ᱾ ᱥᱟᱨᱮᱡ ᱵᱟᱨᱮᱡ ᱢᱮᱱᱟᱜ ᱠᱷᱟᱱ ᱥᱟᱨᱮᱡ ᱵᱟᱨᱮᱡ ᱫᱚ ᱪᱟᱵᱟᱭᱮᱱᱟ? ᱪᱟᱵᱟᱭᱮᱱᱟ? ᱢᱮᱱᱟᱜ ᱜᱮᱫᱚ ᱱᱚᱜᱼᱚᱭ᱾ ᱱᱚᱣᱟ ᱫᱚ ᱵᱟᱠᱷᱨᱟ ᱠᱟᱱᱟ᱾ ᱵᱟᱠᱷᱨᱟ ᱠᱟᱱᱟ, ᱦᱮᱸ᱾ ᱚᱲᱟᱜ ᱨᱮᱵᱚᱱ ᱡᱚᱢᱟ᱾ ᱚᱱᱟ ᱫᱚ ᱢᱤᱫ ᱦᱚᱲ ᱵᱟᱭ ᱦᱮᱡ ᱟᱠᱟᱱ ᱛᱟᱞᱮᱭᱟ, ᱩᱱᱤ ᱵᱟᱠᱷᱨᱟ ᱞᱮ, ᱢᱟᱱᱮ, ᱮᱱᱟᱝ ᱢᱮᱥᱟ ᱞᱮᱱ ᱛᱟᱦᱮᱱᱟ, ᱟᱫᱚ ᱱᱤᱛᱚᱜ ᱫᱚ ᱩᱴᱷᱟᱹᱣ ᱮᱱᱟᱭ᱾ ᱟᱫᱚ ᱩᱱᱤ ᱵᱟᱠᱷᱨᱟ ᱜᱮ ᱱᱚᱣᱟ ᱞᱮ ᱥᱟᱨᱮᱡ ᱠᱟᱛᱮ ᱚᱲᱟᱜ ᱞᱮ ᱤᱫᱤ ᱛᱚᱨᱟᱭᱟ᱾ ᱟᱨ ᱱᱚᱜᱼᱚᱭ ᱛᱚᱨᱟ ᱱᱚᱜᱼᱚᱭ ᱩᱱᱟᱹᱜ ᱢᱟᱨᱟᱝ ᱞᱮ ᱥᱟᱯᱷᱟ ᱠᱮᱜᱼᱟ᱾ ᱱᱚᱝᱠᱟᱛᱮ, ᱱᱚᱝᱠᱟᱛᱮ, ᱱᱚᱝᱠᱟᱛᱮ ᱱᱚᱜᱼᱚᱭ ᱱᱚᱰᱮ ᱜᱮ ᱥᱤᱢ ᱯᱟᱲᱟ ᱫᱚ ᱦᱩᱭᱩᱜᱼᱟ ᱦᱟᱸᱜ᱾ ᱪᱚᱞᱚ ᱵᱚᱱ ᱟᱫᱚ ᱚᱲᱟᱜ ᱪᱚ᱾ ᱪᱚᱞᱮ᱾ ᱪᱚ, ᱵᱤᱡᱤ ᱠᱟᱱᱟᱢ? ᱪᱚᱞᱚ, ᱱᱤᱛᱚᱜ ᱫᱚ ᱚᱲᱟᱜ ᱥᱮᱱ ᱜᱮᱞᱮ ᱩᱴᱷᱟᱹᱜ ᱠᱟᱱᱟ ᱟᱫᱚ᱾ ᱟᱫᱚ ᱡᱟᱦᱟᱸ ᱛᱤᱱᱟᱹᱜ ᱵᱟᱫ ᱵᱟᱹᱠᱤ ᱠᱟᱹᱢᱤ ᱢᱮᱱᱟᱜᱼᱟ, ᱚᱱᱟ ᱫᱚ ᱜᱟᱯᱟ ᱞᱮ ᱠᱟᱹᱢᱤᱭᱟ ᱦᱟᱸᱜ᱾ ᱟᱨᱚ ᱢᱤᱫ ᱫᱤᱱ ᱫᱚ ᱵᱟᱝ, ᱵᱟᱨᱥᱤᱧ ᱵᱟᱹᱠᱤ ᱰᱮᱴ ᱢᱮᱱᱟᱜ ᱜᱮᱭᱟ ᱥᱮ, ᱛᱮᱦᱮᱧ ᱢᱟ 16 ᱛᱟᱹᱨᱤᱠᱷ, 17, 18, 18 ᱛᱟᱹᱨᱤᱠᱷ᱾ ᱜᱟᱯᱟ ᱫᱚ ᱠᱚᱢᱯᱞᱤᱴ ᱜᱚᱫ ᱠᱟᱜᱼᱟ ᱞᱮ ᱡᱚᱛᱚ ᱦᱟᱸᱜ ᱜᱟᱯᱟ ᱛᱮᱫᱚ᱾